ᱢᱤᱢᱤᱫᱴᱟᱝ ᱱᱟᱨᱥ ᱢᱤᱢᱤᱫᱴᱟᱝ᱾ ᱱᱚᱰᱮ ᱡᱷᱚᱛᱚ ᱰᱚᱠᱴᱚᱨ ᱮᱨᱟ, ᱱᱟᱨᱥ ᱦᱚᱸ ᱰᱚᱠᱴᱚᱨ, ᱰᱚᱠᱴᱚᱨ ᱦᱚᱸ ᱰᱚᱠᱴᱚᱨ, ᱚᱠᱚᱭ ᱥᱟᱯᱷᱟ ᱦᱤᱡᱩᱜ ᱩᱱᱤ ᱦᱚᱸ ᱰᱚᱠᱴᱚᱨ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱭᱩᱴᱩᱵᱽ ᱪᱮᱱᱮᱞ ᱛᱮ᱾ ᱟᱨ ᱛᱮᱦᱮᱧ ᱫᱚ ᱰᱮ ᱥᱮᱠᱮᱱᱰ ᱠᱟᱱᱟ, ᱱᱚᱰᱮ ᱜᱮ ᱦᱚᱥᱯᱤᱴᱟᱞ ᱨᱮᱜᱮ ᱢᱮᱱᱟᱜ ᱞᱤᱧᱟ, ᱢᱟᱱᱮ ᱢᱮᱱᱟᱜ ᱞᱮᱭᱟ, ᱥᱚᱨᱤ, ᱤᱠᱟᱹ ᱠᱷᱚᱡᱤ, ᱟᱹᱞᱤᱧ ᱥᱚᱦᱟᱜᱤ ᱛᱟᱹᱞᱤᱧ ᱵᱟᱝᱟ, ᱟᱨᱦᱚᱸ ᱢᱟ ᱛᱟᱠᱚ ᱢᱮᱱᱟᱜ ᱠᱚᱣᱟ, ᱫᱟᱹᱭ ᱛᱟᱠᱚ ᱢᱮᱱᱟᱜ ᱠᱚᱣᱟ᱾ ᱟᱨ ᱠᱟᱹᱴᱤᱡ ᱪᱩᱞᱩᱝ ᱦᱚᱞᱟᱱᱟᱜ ᱱᱤᱭᱩᱡᱽ ᱢᱟ ᱵᱟᱰᱟᱭ ᱞᱮᱭᱟ ᱯᱮ ᱡᱚᱛᱚ ᱠᱤᱪᱷᱩ᱾ ᱟᱨ ᱛᱮᱦᱮᱧ ᱫᱚ ᱠᱟᱹᱴᱤᱡ ᱪᱩᱞᱩᱝ ᱵᱮᱥ ᱜᱮ ᱢᱮᱱᱟᱭᱟ ᱥᱚᱦᱟᱜᱤ᱾ ᱟᱨ ᱚᱸᱰᱮ ᱮᱠᱪᱩᱭᱮᱞᱤ ᱜᱤᱫᱽᱨᱟᱹ ᱡᱟᱹᱯᱤᱫ ᱟᱠᱟᱭ ᱛᱚ, ᱟᱫᱚ ᱵᱟᱹᱞᱤᱧ ᱨᱚᱲ ᱫᱟᱲᱮᱭᱟᱜ ᱠᱟᱱᱟᱞᱤᱧ᱾ ᱠᱷᱟᱹᱞᱤ ᱡᱟᱥᱴ ᱦᱩᱰᱤᱧ ᱥᱟ ᱢᱤᱫᱴᱤᱡ ᱦᱳᱢ ᱴᱩᱨ ᱫᱮᱠᱷᱟᱣ ᱟᱯᱮᱭᱟᱞᱤᱧ᱾ ᱟᱨ ᱛᱮᱦᱮᱧ ᱫᱚ ᱡᱟᱹᱥᱛᱤ ᱪᱮᱫ ᱦᱚᱸ ᱵᱟᱝᱟ, ᱛᱮᱦᱮᱧ ᱫᱚ ᱠᱟᱹᱴᱤᱡ ᱪᱩᱞᱩᱝ ᱥᱚᱦᱟᱜᱤ ᱵᱮᱨᱮᱫ ᱦᱩᱭ ᱟᱠᱟᱱᱟ, ᱪᱟᱞᱟᱣ ᱞᱮᱠᱷᱟᱱ ᱧᱮᱞ ᱛᱮᱜᱮ ᱫᱮᱠᱷᱟᱣ ᱟᱯᱮᱭᱟᱹᱧ ᱱᱟᱦᱟᱜ᱾ ᱢᱤᱫᱴᱤᱡ ᱠᱮᱵᱤᱱ ᱦᱟᱛᱟᱣ ᱠᱟᱛᱮ ᱜᱮ ᱢᱮᱱᱟᱜ ᱞᱤᱧᱟ᱾ ᱥᱮᱭᱟᱨᱤᱝ ᱨᱮ ᱵᱟᱹᱱᱩᱜ ᱞᱤᱧᱟ, ᱡᱮᱦᱮᱛᱩ ᱟᱹᱰᱤ ᱜᱟᱱ ᱠᱚᱢᱯᱞᱤᱠᱮᱥᱤ ᱠᱟᱱᱟ ᱛᱚ, ᱚᱱᱟ ᱠᱷᱟᱹᱛᱤᱨ ᱛᱮᱜᱮ ᱠᱮᱵᱤᱱ ᱦᱟᱛᱟᱣ ᱦᱩᱭᱱᱟ᱾ ᱟᱨ ᱪᱚᱞᱚ, ᱥᱟᱶᱛᱮ ᱠᱟᱹᱴᱤᱡ ᱪᱩᱞᱩᱝ ᱦᱩᱰᱤᱧ ᱥᱟ ᱴᱩᱨ ᱦᱚᱸ ᱵᱮᱱᱟᱣ ᱟᱯᱮᱭᱟᱞᱤᱧ᱾ ᱟᱨ ᱡᱷᱟᱞᱟᱠ ᱢᱤᱫᱴᱤᱡ ᱨᱩᱢ ᱨᱮᱱᱟᱜ ᱟᱨ ᱪᱮᱫ ᱞᱟᱹᱭᱟ ᱯᱮ᱾ ᱨᱩᱢ ᱫᱚ ᱚᱛᱤ ᱥᱩᱛᱤ ᱥᱮᱬᱟ ᱜᱮᱭᱟ, ᱱᱚᱰᱮ ᱟᱹᱰᱤ ᱜᱟᱱ ᱨᱩᱢ ᱢᱮᱱᱟᱜᱼᱟ, ᱞᱟᱹᱭ ᱞᱮᱠᱷᱟᱱ ᱦᱚᱸ ᱯᱮ ᱧᱮᱞ ᱫᱟᱲᱮᱭᱟᱜᱼᱟ ᱯᱮ᱾ ᱟᱹᱞᱤᱧᱟᱜ ᱨᱩᱢ ᱫᱚ ᱱᱚᱰᱮ᱾ ᱛᱚ ᱪᱚᱞᱚ, ᱱᱚᱰᱮ ᱱᱚᱝᱠᱟ ᱵᱚᱞᱚ ᱞᱮᱱᱠᱷᱟᱱ ᱱᱚᱰᱮ ᱫᱟᱹᱭ ᱡᱟᱹᱯᱤᱫ ᱟᱠᱟᱫᱼᱟᱭ᱾ ᱱᱤᱝᱠᱟᱱ ᱜᱮ ᱢᱤᱫᱴᱤᱡ ᱦᱩᱰᱤᱧ ᱥᱟ ᱨᱩᱢ᱾ ᱱᱚᱰᱮ ᱫᱚ ᱢᱤᱫᱴᱤᱡ ᱵᱮᱰ ᱮᱢ ᱟᱠᱟᱫ ᱠᱚ ᱡᱟᱹᱯᱤᱫ ᱞᱟᱹᱜᱤᱫ᱾ ᱱᱚᱣᱟ ᱫᱚ ᱢᱟᱱᱮ ᱚᱠᱚᱭ ᱪᱮ ᱮᱴᱮᱱᱰᱮᱱᱴ ᱞᱟᱹᱜᱤᱫ᱾ ᱟᱨ ᱚᱱᱛᱮ ᱨᱮ ᱩᱱᱤ ᱢᱮᱱᱟᱭᱟ, ᱟᱨ ᱟᱡ ᱵᱩᱰᱷᱤ ᱦᱚᱨᱚ ᱢᱮᱛᱟ ᱠᱟᱫᱮᱭᱟ ᱠᱚ, ᱩᱱᱤᱭᱟᱜ ᱫᱚ ᱫᱟᱭᱤᱛᱛᱚ ᱦᱚᱨᱚ᱾ ᱟᱨ ᱚᱱᱟ ᱢᱤᱫᱴᱤᱡ ᱫᱚᱞᱱᱟ ᱢᱤᱫᱴᱤᱡ ᱵᱮᱵᱚᱥᱛᱷᱟ ᱟᱠᱟᱫ ᱠᱚ, ᱛᱟᱠᱤ ᱡᱮᱛᱮ ᱱᱤᱭᱩᱵᱚᱨᱱ ᱵᱮᱵᱤ ᱚᱸᱰᱮ ᱜᱮ ᱛᱟᱦᱮᱱᱟ, ᱟᱫᱚ ᱚᱸᱰᱮ ᱜᱮ ᱜᱤᱛᱤᱡ ᱠᱚᱜᱼᱟᱭ᱾ ᱱᱤᱛᱚᱜ ᱫᱚ ᱱᱚᱜᱼᱚ ᱱᱟ ᱢᱤᱫᱴᱤᱡ ᱵᱮᱰ ᱧᱟᱢ ᱟᱠᱟᱱᱟ᱾ ᱮᱠᱪᱩᱭᱮᱞᱤ ᱤᱧ ᱫᱚ ᱱᱚᱜᱼᱚ ᱱᱟ ᱵᱮᱰ ᱠᱷᱟᱹᱛᱤᱨ ᱛᱮᱜᱮ ᱥᱯᱮᱥᱤᱯᱷᱤᱠᱟᱞᱤ ᱦᱟᱛᱟᱣ ᱟᱠᱟᱫᱟᱹᱧ᱾ ᱡᱮᱦᱮᱛᱩ ᱵᱟᱲᱟᱭ ᱜᱮᱭᱟ ᱯᱮ ᱟᱯᱮ ᱢᱟ ᱤᱧᱟᱹᱜ ᱚᱯᱟᱨᱮᱥᱚᱱ ᱟᱠᱟᱱᱟ, ᱛᱚ ᱱᱚᱣᱟ ᱵᱮᱰ ᱜᱮ ᱟᱹᱰᱤ ᱥᱩᱵᱤᱫᱷᱟ ᱜᱮᱭᱟ, ᱟᱹᱰᱤ ᱥᱩᱵᱤᱫᱷᱟ ᱜᱮᱭᱟ᱾ ᱚᱱᱟ ᱠᱷᱟᱹᱛᱤᱨ ᱛᱮᱜᱮ ᱱᱚᱣᱟ ᱵᱮᱰ ᱦᱟᱛᱟᱣ ᱦᱩᱭ ᱟᱠᱟᱱᱟ᱾ ᱩᱱᱤ ᱵᱟᱭ ᱨᱚᱲ ᱫᱟᱲᱮᱭᱟᱜᱼᱟ, ᱠᱷᱟᱹᱞᱤ ᱤᱥᱟᱨᱟ ᱨᱮᱜᱮ ᱢᱤᱫᱴᱤᱡ ᱦᱟᱭ ᱟᱠᱚ ᱢᱮ᱾ ᱦᱳᱭ᱾ ᱱᱤᱛᱚᱜ ᱫᱷᱟᱹᱵᱤᱡ ᱵᱮᱥ ᱵᱟᱭ ᱴᱷᱤᱠ ᱟᱠᱟᱱᱟᱭ᱾ ᱟᱨ 2 ᱫᱤᱱ ᱜᱟᱱ, ᱟᱨ 1 ᱫᱤᱱ 2 ᱫᱤᱱ ᱯᱚᱨᱮ ᱴᱷᱤᱠᱚᱜᱼᱟᱭ ᱱᱟᱦᱟᱜ᱾ ᱛᱮᱦᱮᱧ ᱫᱚ ᱱᱚᱜᱼᱚᱭ ᱞᱟᱦᱟ ᱵᱷᱤᱰᱤᱭᱳ ᱨᱮ ᱧᱮᱞ ᱞᱮᱜᱼᱟ ᱯᱮ, ᱩᱱᱤ ᱫᱚ ᱠᱟᱹᱴᱤᱡ ᱪᱩᱞᱩᱝ ᱵᱮᱰ ᱢᱟᱱᱮ ᱜᱤᱛᱤᱡ ᱨᱮᱜᱮ ᱛᱟᱦᱮᱸ ᱞᱮᱱᱟᱭ᱾ ᱛᱮᱦᱮᱧ ᱫᱚ ᱱᱚᱝᱠᱟ ᱫᱩᱲᱩᱵ ᱦᱚᱪᱚ ᱠᱟᱫᱮᱭᱟ ᱠᱚ᱾ ᱜᱟᱯᱟ ᱛᱮᱫᱚ ᱞᱟᱹᱭᱮᱜᱼᱟ ᱠᱚ ᱛᱟᱲᱟᱢ ᱦᱚᱪᱚᱭᱟ ᱠᱚ ᱱᱟᱦᱟᱜ᱾ ᱤᱱᱟᱹᱜᱮ ᱥᱟᱶᱛᱮ ᱱᱚᱣᱟ ᱫᱚ ᱢᱤᱫᱴᱤᱡ ᱤᱭᱟᱹ ᱢᱮᱱᱟᱜᱼᱟ, ᱵᱟᱛᱷᱨᱩᱢ᱾ ᱱᱚᱰᱮ ᱫᱚ ᱱᱚᱣᱟ ᱨᱟᱱ ᱯᱷᱟᱱ ᱠᱚ, ᱨᱟᱱ ᱢᱟ ᱯᱩᱨᱟᱹ ᱰᱤᱵᱟᱹ ᱱᱤᱱᱟᱹᱝ ᱜᱮ᱾ ᱱᱚᱰᱮ ᱫᱚ ᱫᱟᱜ ᱯᱷᱟᱱ ᱠᱚ, ᱱᱚᱣᱟ ᱫᱚ ᱢᱤᱫᱴᱤᱡ ᱦᱩᱰᱤᱧ ᱥᱟ ᱨᱩᱢ ᱴᱩᱨ᱾ ᱟᱨ ᱱᱚᱰᱮ ᱫᱚ ᱡᱟᱹᱥᱛᱤ ᱟᱨ ᱥᱟᱞᱟᱭᱤᱱ ᱠᱚ ᱞᱟᱜᱟᱣ ᱞᱮᱱ ᱛᱟᱭᱟ, ᱚᱱᱟ ᱠᱚᱫᱚ ᱥᱟᱞᱟᱭᱤᱱ ᱫᱚ ᱚᱞᱨᱮᱰᱤ ᱡᱚᱢ, ᱢᱟᱱᱮ ᱪᱟᱵᱟ ᱦᱩᱭ ᱟᱠᱟᱱ ᱛᱟᱭᱟ᱾ ᱚᱱᱟ ᱠᱷᱟᱹᱛᱤᱨ ᱛᱮ ᱱᱤᱛᱚᱜ ᱠᱟᱹᱴᱤᱡ ᱪᱩᱞᱩᱝ ᱵᱨᱮᱠ ᱠᱚ ᱮᱢᱟ ᱠᱟᱫᱮᱭᱟ ᱠᱚ᱾ ᱟᱨ ᱪᱮᱫ ᱞᱤᱧ ᱪᱮᱠᱟ ᱵᱩᱡᱷᱟᱹᱣᱮᱫ ᱟᱢ? ᱵᱷᱤᱰᱤᱭᱳ ᱢᱟ ᱟᱹᱰᱤ ᱡᱳᱨ ᱨᱮ ᱠᱚᱨᱟᱣᱮᱫ ᱛᱟᱦᱮᱱ, ᱱᱤᱛᱚᱜ ᱢᱟ ᱯᱩᱨᱟᱹ ᱫᱚᱢ ᱠᱚᱴᱟ ᱪᱟᱵᱟ ᱟᱠᱟᱫ ᱛᱟᱭᱟ᱾ ᱵᱟᱝ ᱢᱮᱛᱟᱧ, ᱞᱟᱸᱫᱟ ᱦᱚᱸ ᱵᱟᱭ ᱫᱟᱲᱮᱭᱟᱜ ᱠᱟᱱᱟ, ᱵᱟᱠᱷᱟᱱ ᱛᱟᱭᱱᱚᱢ ᱛᱮ ᱤᱧ ᱜᱮ ᱱᱟᱦᱟᱜ ᱮᱜᱮᱨ ᱡᱚᱢᱤᱧ ᱱᱟᱦᱟᱜ᱾ ᱵᱟᱝ ᱢᱮᱛᱟ ᱟᱠᱟᱫᱤᱧ ᱡᱮ ᱵᱷᱤᱰᱤᱭᱳ ᱠᱚ ᱤᱧ ᱜᱮ ᱞᱮᱠᱟ᱾ ᱟᱪᱪᱷᱟ, ᱴᱷᱤᱠ ᱜᱮᱭᱟ, ᱟᱢ ᱛᱚ ᱱᱚᱣᱟ ᱜᱮ ᱛᱟᱦᱮᱸ ᱞᱮᱱᱟ ᱢᱤᱫᱴᱤᱡ ᱦᱩᱰᱤᱧ ᱥᱟ ᱢᱤᱫᱴᱤᱡ ᱨᱩᱢ ᱴᱩᱨ᱾ ᱵᱟᱲᱟᱭ ᱜᱮᱭᱟ ᱯᱮ, ᱯᱨᱟᱭᱵᱷᱮᱴ ᱦᱚᱥᱯᱤᱴᱟᱞ ᱨᱮᱱᱟᱜ ᱠᱟᱹᱴᱤᱡ ᱪᱩᱞᱩᱝ ᱩᱱᱠᱩ ᱪᱮᱫ ᱠᱚᱪᱚᱝ ᱱᱟᱜ ᱞᱟᱹᱭ ᱜᱮᱭᱟ ᱠᱚ, ᱚᱱᱟ ᱠᱷᱟᱹᱛᱤᱨ ᱛᱮ ᱡᱟᱹᱥᱛᱤ ᱵᱷᱤᱰᱤᱭᱳ ᱦᱚᱸ ᱵᱟᱹᱞᱤᱧ ᱠᱚᱨᱟᱣ ᱫᱟᱲᱮᱭᱟᱜ ᱠᱟᱱᱟᱞᱤᱧ᱾ ᱟᱨ ᱫᱮᱠᱷᱤ ᱛᱤᱱᱟᱹᱜ ᱞᱚᱜᱚᱱ ᱱᱟᱜ ᱱᱚᱰᱮ ᱠᱷᱚᱱ ᱚᱰᱚᱠᱚᱜ ᱠᱟᱱᱟᱞᱮ, ᱢᱟᱱᱮ ᱰᱤᱥᱪᱟᱨᱡᱚᱜ ᱠᱟᱱᱟᱞᱮ, ᱛᱟᱨᱯᱚᱨᱮ ᱟᱯᱰᱮᱴ ᱨᱮ ᱱᱟᱜ ᱵᱟᱹᱭ ᱵᱟᱹᱭ ᱛᱮ ᱱᱟᱜ ᱤᱫᱤ ᱮᱢᱟ ᱯᱮᱭᱟᱞᱤᱧ ᱱᱟᱜ᱾ ᱛᱚ ᱥᱟᱶᱛᱮ ᱜᱮ ᱛᱟᱦᱮᱱ ᱛᱟᱵᱚᱱ ᱯᱮ᱾ ᱟᱨ ᱪᱮᱫ ᱞᱟᱹᱭ ᱜᱮᱭᱟ ᱠᱚ, ᱛᱮᱦᱮᱧ ᱫᱚ ᱱᱟᱜ ᱟᱨ ᱚᱱᱠᱟ ᱪᱮᱫ ᱦᱚᱸ ᱵᱟᱝᱟ, ᱢᱮᱛᱟ ᱠᱟᱫᱮᱭᱟ ᱠᱚ ᱛᱮᱦᱮᱧ ᱫᱚ ᱠᱷᱟᱹᱞᱤ ᱡᱩᱥ, ᱫᱟᱜ ᱟᱨ ᱴᱟᱵᱚ ᱫᱟᱜ ᱠᱚ, ᱱᱚᱣᱟ ᱠᱚᱜᱮ ᱱᱟᱜ ᱧᱩᱭᱟ᱾ ᱚᱱᱠᱟ ᱪᱮᱫ ᱦᱚᱸ ᱡᱟᱹᱥᱛᱤ ᱪᱮᱫ ᱦᱚᱸ ᱡᱚᱢᱟᱜ ᱠᱚᱦᱚᱸ ᱟᱫᱚ ᱵᱟᱝᱟ᱾ ᱟᱨ ᱞᱟᱹᱭ ᱟᱠᱟᱫ ᱠᱚ ᱟᱹᱭᱩᱵ ᱵᱮᱲᱟ ᱠᱚᱥᱮᱱ ᱠᱟᱹᱴᱤᱡ ᱪᱩᱞᱩᱝ ᱦᱚᱨᱞᱤᱠᱥ ᱠᱚ ᱟᱨ ᱵᱤᱥᱠᱤᱴ ᱠᱚ, ᱚᱱᱟ ᱦᱚᱸ ᱯᱩᱨᱟᱹ ᱯᱟᱛᱞᱟ ᱠᱟᱛᱮ ᱜᱮ ᱡᱚᱢᱟᱭ ᱵᱚᱞᱮ, ᱢᱮᱛᱟ ᱟᱠᱟᱫᱮᱭᱟ ᱠᱚ ᱛᱟᱦᱮᱸᱫ᱾ ᱛᱚ ᱚᱱᱟ ᱠᱚ ᱦᱩᱰᱤᱧ ᱦᱩᱰᱤᱧ ᱱᱟᱜ ᱫᱮᱠᱷᱟᱣ ᱵᱤᱱ ᱱᱟᱜ, ᱮᱠᱪᱩᱭᱮᱞᱤ ᱤᱧ ᱜᱮ ᱡᱚᱛᱚ ᱠᱚᱨᱟᱣ ᱦᱩᱭᱩᱜ ᱠᱟᱱ ᱛᱤᱧᱟ᱾ ᱛᱚ ᱥᱟᱶᱛᱮ ᱵᱷᱤᱰᱤᱭᱳ ᱵᱟᱝ ᱠᱚᱨᱟᱣ ᱫᱟᱲᱮᱭᱟᱜ ᱠᱟᱹᱱᱟᱹᱧ᱾ ᱦᱟᱸᱰᱮ ᱰᱟᱠᱛᱟᱨ ᱦᱚᱸ ᱪᱟᱞᱟᱜ ᱢᱮ, ᱦᱚᱦᱚᱣᱟᱭ ᱯᱮ, ᱨᱟᱱ ᱟᱹᱜᱩᱭ ᱢᱮ᱾ ᱟᱨ ᱱᱩᱠᱩ ᱢᱟ ᱛᱟᱠᱚ ᱩᱲᱤᱭᱟ ᱵᱟᱠᱚ ᱨᱚᱲ ᱫᱟᱲᱮᱭᱟᱜᱼᱟ ᱠᱚ ᱱᱚᱰᱮ, ᱟᱞᱮ ᱱᱚᱰᱮ ᱩᱲᱤᱥᱥᱟ ᱨᱮᱫᱚ ᱢᱟ ᱦᱟᱨᱠᱮᱛᱚᱜ ᱠᱟᱱᱟᱭ᱾ ᱟᱨ ᱫᱤᱫᱤ ᱯᱩᱨᱟᱹ ᱞᱟᱸᱜᱟ ᱪᱟᱵᱟ ᱟᱠᱟᱱᱟ, ᱩᱱᱤ ᱯᱩᱨᱟᱹ ᱦᱚᱞ ᱟᱹᱭᱩᱵ ᱯᱩᱨᱟᱹ ᱠᱚᱭᱚᱜ ᱟᱠᱟᱭ᱾ ᱢᱟᱱᱮ ᱩᱱᱤ ᱠᱷᱟᱹᱛᱤᱨ ᱛᱮᱜᱮ ᱛᱮᱦᱮᱧ ᱢᱟᱱᱮ ᱵᱟᱹᱞᱤᱧ ᱦᱟᱨᱠᱮᱛ ᱟᱠᱟᱱᱟᱞᱤᱧ, ᱵᱟᱠᱷᱟᱱ ᱫᱤᱫᱤ ᱵᱟᱝ ᱛᱟᱦᱮᱸ ᱞᱮᱠᱷᱟᱱ ᱩᱛᱤ ᱥᱩᱛᱤ ᱦᱟᱨᱠᱮᱛ ᱠᱚᱜᱼᱟ ᱞᱤᱧ, ᱢᱟᱱᱮ ᱵᱷᱤᱰᱤᱭᱳ ᱵᱟᱝ ᱫᱮᱠᱷᱟ ᱟᱠᱟᱫ ᱞᱤᱧ, ᱵᱟᱠᱷᱟᱱ ᱚᱱᱟ ᱫᱩᱠ ᱫᱚ ᱟᱹᱞᱤᱧ ᱜᱮ ᱵᱟᱰᱟᱭ ᱜᱮᱭᱟᱞᱤᱧ ᱪᱮᱫᱠᱟ ᱫᱩᱠ ᱵᱩᱡᱷᱟᱹᱜ ᱜᱮᱭᱟ᱾ ORSL, ORSL, apple juice. ଜୁସ୍ଟା ଥଣ୍ଡା ଦେବେନି, ନର୍ମାଲ। ᱪᱮᱞᱮ ᱫᱟᱜ ᱵᱤᱱ ᱧᱩᱭᱟ? ᱥᱮ ᱯᱚᱭᱲᱟ ᱵᱤᱱ ᱧᱩᱭᱟ? ᱥᱮ ᱡᱩᱥ ᱵᱤᱱ ᱧᱩᱭᱟ? ᱢᱤᱢᱤᱫ ᱦᱚᱲ ᱢᱤᱢᱤᱫ ᱨᱚᱠᱚᱢ ᱜᱮ᱾ ᱦᱮᱸ? ᱢᱤᱢᱤᱫ ᱦᱚᱲ ᱢᱤᱢᱤᱫ ᱨᱚᱠᱚᱢ ᱜᱮ᱾ ᱢᱤᱢᱤᱫᱴᱟᱝ ᱱᱟᱨᱥ, ᱢᱤᱢᱤᱫᱴᱟᱝ ᱱᱚᱰᱮ ᱡᱷᱚᱛᱚ ᱰᱚᱠᱴᱚᱨ, ᱮᱨᱟ, ᱱᱟᱨᱥ ᱦᱚᱸ ᱰᱚᱠᱴᱚᱨ, ᱰᱚᱠᱴᱚᱨ ᱦᱚᱸ ᱰᱚᱠᱴᱚᱨ, ᱚᱠᱚᱭ ᱥᱟᱯᱷᱟ ᱦᱤᱡᱩᱜᱼᱟ ᱩᱱᱤ ᱦᱚᱸ ᱰᱚᱠᱴᱚᱨ᱾ ᱯᱮᱥᱮᱱᱴ ᱛᱮᱫ ᱠᱮᱵᱚᱞ ᱢᱤᱫ ᱦᱚᱲ ᱜᱮ᱾ ᱟᱜᱮ ᱢᱟᱲᱟᱝ ᱫᱟᱜ ᱠᱟᱹᱴᱤᱡ ᱵᱟᱢ ᱵᱟᱲᱟᱭᱟ? ᱰᱟᱠᱛᱚᱨ ᱞᱟᱹᱭ ᱦᱚᱴᱚ ᱟᱠᱟᱫ ᱫᱚ 5-6 ᱞᱤᱴᱟᱨ ᱫᱚ ᱧᱩ ᱫᱟᱲᱮᱭᱟᱜᱼᱟᱭ᱾ ᱢᱟᱱᱮ ᱠᱟᱹᱴᱤᱡ ᱠᱟᱹᱴᱤᱡ ᱚᱱᱛᱚᱨ ᱨᱮ 10 ᱢᱤᱱᱤᱴ, 10 ᱢᱤᱱᱤᱴ ᱮᱢ ᱦᱩᱭᱩᱜᱼᱟ᱾ ᱢᱟᱱᱮ ᱟᱡ ᱛᱮᱛᱟᱝ ᱞᱮᱠᱟ ᱧᱩᱭᱟ, ᱵᱟᱝ ᱡᱮ ᱦᱩᱭᱩᱜ ᱠᱟᱱᱟ ᱟᱵᱚ ᱜᱮ ᱡᱳᱨ ᱡᱳᱨ ᱵᱚᱱ ᱮᱢᱟᱭᱟ᱾ ᱱᱤᱛᱚᱜ ᱠᱟᱹᱴᱤᱡ ᱪᱩᱞᱩᱝ ᱵᱮᱥ ᱵᱩᱡᱷᱟᱹᱜ ᱤᱧ, ᱛᱚ ᱱᱚᱜᱼᱚᱭ ᱟᱹᱜᱩ ᱦᱚᱴᱚ ᱠᱟᱫᱤᱧᱟ ᱠᱚ ORSL᱾ ᱤᱧ ᱫᱚ ᱛᱮᱦᱮᱧ ᱞᱤᱠᱩᱭᱤᱰ ᱰᱟᱭᱮᱴ ᱨᱮᱜᱮ, ᱟᱨ ᱥᱚᱞᱤᱰ ᱫᱚ ᱜᱟᱯᱟ ᱠᱷᱚᱱ ᱦᱩᱭᱩᱜ ᱛᱤᱧᱟ ᱱᱟᱦᱟᱜ᱾ ᱟᱨ ᱱᱩᱠᱩ ᱡᱚᱢ ᱡᱚᱝ ᱠᱟᱱᱟ ᱠᱚ, ᱧᱮᱞ ᱛᱟᱵᱚᱱ᱾ ᱦᱳᱭ᱾ ᱟᱨᱮ, ᱟᱢ ᱫᱚ ᱥᱴᱨᱚᱝ ᱛᱟᱦᱮᱱ ᱛᱟᱞᱮ ᱥᱮ ᱵᱟᱝ, ᱯᱮᱥᱮᱱᱴ ᱫᱚ ᱧᱮᱞᱮ ᱠᱟᱱᱟ᱾ ᱟᱨᱮ, ᱟᱢ ᱫᱚ ᱥᱴᱨᱚᱝ ᱛᱟᱦᱮᱱ ᱛᱟᱞᱮ ᱥᱮ ᱵᱟᱝ, ᱯᱮᱥᱮᱱᱴ ᱫᱚ ᱧᱮᱞᱮ ᱠᱟᱱᱟ᱾ ᱟᱨ ᱤᱧ ᱫᱚ ᱱᱚᱰᱮ ᱜᱤᱛᱤᱡ ᱠᱟᱹᱱᱟᱹᱧ ᱟᱨ ᱟᱠᱚ ᱫᱚ ᱡᱚᱢ ᱡᱚᱝ ᱠᱟᱱᱟ ᱠᱚ᱾ ᱟᱨ ᱫᱤᱫᱤ ᱫᱚ ᱚᱸᱰᱮ ᱵᱮᱵᱤ ᱥᱟᱢᱟᱝ ᱨᱮ ᱫᱩᱲᱩᱵ ᱟᱠᱟᱱᱟᱭ᱾ ᱢᱤᱫ ᱦᱚᱲ ᱢᱤᱫ ᱦᱚᱲ ᱠᱟᱛᱮ ᱡᱚᱢ ᱦᱩᱭᱩᱜ ᱠᱟᱱᱟ᱾ ᱟᱨ ᱱᱚᱜᱼᱚᱭ ᱤᱧᱟᱹᱜ ᱱᱚᱣᱟ ᱫᱚ᱾ ᱟᱨ ᱱᱚᱣᱟ ᱪᱮᱱᱮᱞ ᱮᱠᱷᱚᱱᱳ ᱢᱮᱱᱟᱜ ᱜᱮ ᱛᱤᱧᱟ᱾ ᱟᱨ ᱱᱚᱰᱮ ᱪᱟᱹᱞᱩᱜ ᱠᱟᱱ ᱛᱟᱦᱮᱱᱟ, ᱟᱯᱟᱛᱚᱛᱚ ᱪᱟᱵᱟ ᱛᱮᱦᱮᱧ ᱞᱟᱹᱜᱤᱫ᱾ ᱟᱵᱟᱨ ᱡᱩᱫᱤ ᱫᱚᱨᱠᱟᱨ ᱯᱟᱲᱟᱣ ᱞᱮᱠᱷᱟᱱ ᱞᱟᱜᱟᱣᱤᱧᱟ ᱠᱚ ᱱᱟᱦᱟᱜ᱾ ᱵᱟᱥ, ᱱᱤᱛᱚᱜ ᱱᱚᱣᱟ ᱧᱟᱢ ᱟᱠᱟᱫᱟᱹᱧ 2 ᱫᱤᱱ ᱯᱚᱨᱮ᱾ ᱱᱚᱣᱟ ᱜᱮ ᱤᱧ ᱞᱟᱹᱜᱤᱫ ᱟᱹᱰᱤ ᱜᱟᱱ, ᱢᱟᱱᱮ, ᱫᱟᱜ ᱢᱟ 2 ᱫᱤᱱ ᱵᱟᱝ ᱧᱩ ᱠᱟᱹᱧ, 2 ᱫᱤᱱ ᱫᱟᱜ ᱵᱟᱝ ᱧᱩ ᱠᱟᱹᱧ᱾ ᱟᱨ ᱞᱟᱧᱪ ᱢᱟ ᱰᱤᱱᱟᱨ ᱢᱟ ᱪᱷᱟᱲᱚ᱾ ᱱᱤᱛᱚᱜ ᱱᱚᱜᱼᱚᱭ ᱧᱟᱢ ᱟᱠᱟᱫᱟᱹᱧ ᱡᱩᱥ, ᱚᱱᱟ ᱨᱮᱜᱮ ᱨᱟᱹᱥᱠᱟᱹᱜ ᱠᱟᱹᱱᱟᱹᱧ᱾ ᱟᱨ ᱡᱳᱨ ᱛᱮ ᱵᱟᱝ ᱨᱚᱯᱚᱲ ᱫᱟᱲᱮᱭᱟᱜ ᱠᱟᱹᱱᱟᱹᱧ, ᱠᱟᱨᱚᱱ ᱱᱚᱰᱮ ᱵᱮᱵᱤ ᱯᱩᱨᱟᱹ ᱡᱟᱹᱯᱤᱫ ᱟᱠᱟᱭ ᱥᱮ, ᱛᱚ ᱚᱱᱟ ᱠᱷᱟᱹᱛᱤᱨ ᱛᱮ ᱡᱳᱨ ᱛᱮ ᱵᱟᱞᱮ ᱨᱚᱯᱚᱲ ᱫᱟᱲᱮᱭᱟᱜ ᱠᱟᱱᱟᱞᱮ᱾ ᱟᱨ ᱥᱳᱱᱟ ᱛᱟᱠᱚ ᱫᱚ ᱟᱹᱜᱩ ᱠᱟᱜ ᱠᱚ ᱯᱨᱚᱥᱟᱫ᱾ ᱢᱟ ᱛᱟᱹᱞᱤᱧ ᱫᱚ ᱟᱹᱜᱩ ᱡᱚᱝᱟ ᱠᱟᱱᱟᱞᱤᱧ ᱯᱨᱚᱥᱟᱫ᱾ ᱩᱱᱤ ᱫᱚ ᱦᱟᱱᱛᱮ ᱨᱮ ᱵᱮᱪᱟᱨᱟ ᱫᱩᱲᱩᱵ ᱟᱠᱟᱱᱟᱭ ᱟᱡᱟᱜ ᱡᱩᱥ ᱱᱤᱭᱮ᱾ ᱟᱨ ᱵᱟᱲᱟᱭ ᱜᱮᱭᱟ ᱯᱮ, ᱟᱹᱞᱤᱧ ᱢᱟ ᱯᱨᱟᱭ ᱛᱚ ᱯᱨᱚᱥᱟᱫ ᱜᱮ ᱟᱹᱜᱩᱭ ᱜᱮᱭᱟᱞᱤᱧ᱾ ᱟᱫᱚ ᱥᱚᱨᱴᱠᱟᱴ ᱨᱮᱜᱮ ᱡᱚᱢ ᱞᱮᱜᱮ ᱞᱤᱧ ᱟᱜᱮ, ᱟᱹᱰᱤ ᱜᱟᱱ ᱵᱟᱹᱞᱤᱧ ᱡᱚᱢ ᱟᱠᱟᱫ ᱞᱤᱧ᱾ ᱨᱮᱸᱜᱮᱡ ᱨᱮ ᱴᱚᱠ ᱴᱚᱠ ᱨᱮᱸᱜᱮᱡ ᱪᱟᱵᱟ ᱠᱮᱫ ᱞᱤᱧᱟ᱾ ᱚᱱᱠᱟ ᱫᱚ ᱵᱟᱝᱟ, ᱡᱚᱢᱮ ᱠᱟᱛᱮ ᱛᱮ᱾ ᱱᱟ, ᱱᱟ, ᱚᱱᱠᱟ ᱜᱮ ᱪᱟᱢᱚᱪ ᱨᱮ ᱱᱚᱝᱠᱟ ᱠᱟᱛᱮ ᱵᱟᱝ᱾ ᱡᱚᱢᱮᱭᱟ᱾ ᱵᱟᱞᱮ ᱵᱟᱝ᱾ ᱥᱮᱫᱟᱭ ᱤᱧ᱾ ᱠᱷᱟᱹᱞᱤ ᱱᱚᱜᱼᱚ ᱱᱟ ᱠᱟᱹᱴᱤᱡ ᱪᱩᱞᱩᱝ ᱡᱩᱫᱤ ᱵᱟᱭ ᱯᱮᱥᱮᱱᱴ ᱠᱚᱣᱟᱭ ᱟᱨ ᱱᱚᱝᱠᱟ ᱡᱩᱫᱤ ᱥᱮᱵᱟ, ᱩᱱᱠᱩ ᱫᱚ ᱢᱚᱦᱟᱨᱟᱱᱤ ᱞᱮᱠᱟ ᱯᱷᱤᱞ ᱜᱮᱭᱟ᱾ ᱵᱤᱪᱟᱹᱨ ᱠᱷᱟᱹᱞᱤ ᱦᱚᱥᱯᱤᱴᱟᱞ ᱨᱮ ᱫᱚ ᱟᱫᱚ ᱵᱟᱭ ᱵᱩᱡᱷᱟᱹᱣ ᱫᱟᱲᱮᱭᱟᱜ᱾ ᱩᱱᱤᱭᱟᱜ ᱥᱟᱵ ᱯᱮᱨᱮᱡ ᱟᱠᱟᱫ, ᱟᱡ ᱜᱮ ᱯᱮᱥᱮᱱᱴᱚᱜᱼᱟ᱾ ᱯᱮᱠᱮᱴ ᱜᱮ ᱟᱹᱜᱩᱭ ᱢᱮ, ᱯᱮᱠᱮᱴ ᱜᱮ᱾ ᱟᱨᱮ ᱵᱟᱠᱷᱟᱱ ᱱᱚᱣᱟ ᱜᱮ ᱜᱚᱦᱚᱲ ᱟᱹᱜᱩᱭ ᱢᱮ᱾ ᱱᱚᱝᱠᱟ ᱡᱚᱢᱮᱭᱟ ᱱᱤᱛᱚᱜ? ᱪᱟᱢᱚᱪ ᱥᱚᱦᱚ᱾ ᱚᱱᱟ ᱜᱤᱰᱤ ᱜᱚᱫ ᱢᱮ, ᱪᱟᱢᱚᱪ ᱥᱚᱦᱚ᱾ ᱜᱤᱫᱽᱨᱟᱹ ᱛᱤᱥ ᱦᱚᱸ ᱵᱟᱝ ᱡᱚᱢ ᱦᱚᱪᱚ ᱠᱟᱜ ᱠᱚᱣᱟ᱾ ᱵᱟᱭ ᱜᱤᱰᱤ ᱢᱮ, ᱫᱮᱠᱷᱟᱱ ᱠᱚ, ᱢᱤᱫᱴᱮᱱ ᱫᱮᱠᱷᱟᱱ ᱢᱮ, ᱛᱟᱨᱯᱚᱨ ᱠᱚᱨᱟᱣ ᱢᱮ᱾ ᱟᱲᱟᱜ ᱢᱮ, ᱯᱩᱨᱟᱹ ᱟᱲᱟᱜ ᱢᱮ᱾ ᱛᱩᱞᱟ᱾ ᱢᱟᱱᱮ ᱟᱡ ᱜᱮ ᱯᱮᱥᱮᱱᱴ, ᱯᱮᱥᱮᱱᱴ ᱟᱨ ᱰᱨᱤᱯ ᱮᱢᱟᱭ ᱠᱟᱱᱟ᱾ ᱚᱱᱟ ᱫᱚ ᱯᱷᱟᱲᱮ ᱠᱟᱛᱮ ᱵᱟᱠᱷᱟᱡ ᱮᱢ ᱢᱮ᱾ ᱩᱱ ᱜᱚᱴᱟ ᱞᱟᱜ ᱯᱩᱨᱟᱹ ᱮᱢ ᱠᱟᱛᱮ ᱢᱚᱪᱟ ᱨᱮ ᱥᱟᱵ ᱟᱥᱮ᱾ ᱦᱳᱭ, ᱛᱚ᱾ ᱚᱠᱟ? ᱦᱮᱸ, ᱢᱮᱛᱟᱭ ᱵᱟᱠᱷᱟᱡ ᱵᱤᱥᱠᱩᱴ ᱱᱚᱰᱮ ᱟᱹᱜᱩᱭ ᱢᱮ᱾ ᱰᱟᱠᱛᱟᱨ ᱫᱚ ᱥᱟᱵ ᱟᱠᱚ᱾ ᱦᱳᱭ᱾ ᱩᱱᱤ ᱪᱟᱞᱟᱜ ᱟᱭ, ᱢᱤᱢᱤᱫᱴᱤᱡ ᱟᱹᱜᱩᱭᱟᱭ, ᱦᱤᱡᱩᱜᱼᱟᱭ᱾ ᱵᱟᱨᱭᱟ ᱯᱮᱭᱟ ᱵᱟᱝ ᱛᱚᱵᱮ᱾ ᱢᱤᱫᱴᱟᱝ ᱜᱤᱰᱤ ᱢᱮ, ᱯᱟᱲᱮ ᱢᱮ᱾ ᱯᱟᱲᱮ ᱡᱚᱛᱚ᱾ ᱵᱟᱱᱟ ᱦᱚᱲᱟᱜ ᱤᱧᱡᱮᱠᱥᱚᱱ ᱮ ᱠᱮᱫᱟ᱾ ᱦᱳᱭ᱾ ᱟᱨ ᱱᱩᱭ ᱫᱚ ᱪᱮᱫ ᱮ ᱡᱚᱢᱟ? ᱱᱩᱭ ᱫᱚ ᱪᱮᱫ ᱯᱮ ᱮᱢᱟᱭ ᱠᱟᱱᱟ? ᱩᱱᱤ ᱫᱚ ᱚᱨᱤᱡᱤᱱᱟᱞ ᱦᱚᱨᱞᱤᱠᱥ ᱱᱤᱭᱮ ᱡᱟᱹᱯᱤᱫ ᱟᱠᱟᱱ ᱫᱚ᱾ ᱵᱟᱞ ᱵᱚᱞᱟᱜ ᱠᱟᱱᱟ᱾ ᱞᱟᱹᱭᱮᱫᱼᱟ ᱠᱚ ᱴᱷᱟᱱᱰᱟ ᱨᱮ ᱤᱭᱟᱹ, ᱦᱮᱸ, ᱴᱷᱟᱱᱰᱟᱜ ᱠᱟᱱᱟ᱾ ᱨᱟᱜ ᱟᱠᱟᱫᱼᱟᱭ ᱥᱮ ᱪᱮᱫ? ᱚᱱᱟ ᱫᱚ ᱨᱟᱜ ᱟᱠᱟᱫᱼᱟᱭ᱾ ᱛᱮᱦᱮᱧ ᱢᱟ ᱥᱳᱢᱵᱟᱨ᱾ ᱵᱟᱭ ᱡᱚᱜ ᱦᱮᱡ ᱟᱠᱟᱱᱟ᱾ ᱡᱚᱜ ᱦᱚᱴᱚ ᱟᱠᱟᱫᱟ᱾ ᱛᱟᱨᱟᱥᱤᱧ ᱵᱮᱲᱟ? ᱦᱳᱭ, ᱛᱟᱨᱟᱥᱤᱧ ᱵᱮᱲᱟ᱾ ᱟᱫᱚ ᱡᱚᱛᱚ ᱠᱚ ᱚᱸᱰᱮ ᱡᱟᱹᱱᱤᱡ ᱢᱮᱱᱟᱜ ᱜᱮᱭᱟ᱾ ᱤᱧ ᱪᱟᱞᱟᱜ ᱟᱹᱧ ᱥᱮ ᱥᱚᱢᱟᱡᱽ ᱡᱟᱭᱜᱟ ᱛᱮᱧ ᱧᱮᱞᱟ᱾ ᱱᱚᱣᱟ ᱫᱤᱱ ᱫᱚ᱾ ᱪᱮᱫ ᱞᱮᱠᱟ? ᱱᱤᱡᱮ ᱵᱟᱝ ᱟᱹᱜᱩ ᱞᱮ᱾ ᱩᱱᱟᱹᱜ ᱚᱲᱟᱜ ᱡᱚᱛᱚ ᱟᱹᱜᱩ ᱞᱮᱫ ᱛᱟᱦᱮᱱᱟ᱾ ᱚᱠᱟ ᱵᱟᱭ ᱦᱩᱭᱩᱜ ᱠᱟᱱᱟ? ᱮᱰᱮ ᱢᱚᱡᱟ ᱤᱭᱟᱹᱛᱮ ᱚᱱᱟ ᱠᱚᱜᱮ ᱵᱟᱭ ᱨᱚᱦᱚᱲ ᱟᱠᱟᱱ ᱛᱟᱭᱟ ᱛᱮᱦᱮᱧ᱾ ᱚᱠᱟ ᱠᱚ ᱟᱡᱟᱜ ᱜᱮ ᱴᱳᱴᱟᱞ ᱵᱟᱝ ᱨᱚᱦᱚᱲ ᱟᱠᱟᱱ ᱛᱟᱭᱟ ᱚᱠᱟ ᱦᱚᱸ᱾ ᱦᱟᱹᱨ ᱦᱚᱴᱚ ᱠᱟᱛᱮ ᱛᱟᱥᱮ ᱦᱚᱴᱚ ᱠᱟᱹᱧ ᱚᱲᱟᱜ ᱨᱮ᱾ ᱦᱮᱸ, ᱴᱷᱮᱱ ᱨᱮ᱾ चॉकलेट वाला। ᱵᱟᱭ᱾